ᱦᱮᱞᱳ ᱜᱟᱛᱮ ᱠᱚ, ᱟᱨ ᱛᱮᱦᱮᱧ ᱱᱚᱜᱼᱚᱭ ᱦᱩᱲᱩ ᱤᱨᱤᱧ ᱦᱮᱡ ᱟᱠᱟᱱ ᱜᱮᱭᱟ᱾ ᱱᱚᱰᱮᱧ ᱡᱤᱨᱟᱹᱣ ᱠᱟᱱᱟ, ᱫᱟᱠᱟ ᱡᱚᱢ ᱟᱹᱜᱩ ᱠᱮᱜ ᱟᱹᱧ ᱚᱲᱟᱜ ᱠᱷᱚᱱᱟᱜ, ᱚᱲᱟᱜ ᱤᱧ ᱨᱩᱣᱟᱹᱲ ᱞᱮᱱᱟ ᱫᱟᱠᱟ ᱡᱚᱢ᱾ ᱮᱱᱠᱷᱟᱱ ᱟᱨ ᱱᱤᱛᱚᱜ ᱦᱩᱲᱩ ᱤᱨᱤᱧ ᱦᱮᱡ ᱟᱠᱟᱱᱟ᱾ ᱦᱩᱲᱩ ᱤᱨᱮᱫ ᱜᱮᱭᱟᱞᱮ ᱟᱨ 4 ᱵᱟᱡᱮ ᱦᱟᱸᱜ ᱞᱮ ᱪᱷᱩᱴᱤᱜᱼᱟ᱾ ᱟᱫᱚ ᱡᱟᱦᱟᱸᱭ ᱵᱚᱭᱦᱟ ᱟᱨ ᱢᱤᱥᱤ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚ ᱵᱟᱠᱷᱨᱟ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱵᱷᱟᱹᱜᱤ ᱫᱷᱟᱨᱟ, ᱢᱟᱱᱮ ᱪᱮᱫ ᱤᱧ ᱞᱟᱹᱭᱟ, ᱟᱵᱚᱨᱮᱱ ᱯᱷᱮᱢᱮᱞᱤ ᱢᱮᱢᱵᱟᱨ ᱠᱚ ᱥᱮᱭᱟᱨ ᱟᱠᱚ ᱛᱟᱵᱚᱱ ᱯᱮ᱾ ᱟᱯᱮ ᱠᱚᱴᱷᱮᱱ ᱱᱤᱭᱟᱹᱜᱤᱧ ᱟᱨᱫᱟᱥᱚᱜ ᱠᱟᱱᱟ᱾ ᱫᱮᱠᱷᱟᱣ ᱟᱵᱚᱱᱟᱹᱧ ᱦᱟᱸᱜ ᱦᱩᱲᱩ ᱤᱨᱚᱜ, ᱦᱮᱸ ᱥᱮ, ᱪᱮᱫ ᱞᱮᱠᱟᱨᱮ ᱤᱨᱮᱜᱼᱟ ᱢᱮᱱᱛᱮ, ᱚᱱᱟ ᱥᱤᱧᱤᱧ ᱫᱮᱠᱷᱟᱣ ᱟᱯᱮᱭᱟ᱾ ᱟᱨ ᱯᱩᱨᱟᱹ ᱥᱚ ᱤᱭᱟᱹ ᱦᱚᱸᱧ ᱫᱮᱠᱷᱟᱣ ᱟᱯᱮᱭᱟ᱾ ᱢᱟ ᱮᱱᱠᱷᱟᱱ ᱧᱮᱞ ᱯᱮ ᱵᱚᱭᱦᱟ, ᱪᱮᱫ ᱞᱮᱠᱟ ᱧᱮᱞᱚᱜ ᱠᱟᱱᱟ, ᱵᱚᱦᱩᱛ ᱛᱟᱜᱽᱲᱟ ᱜᱮ ᱧᱮᱞᱚᱜ ᱠᱟᱱᱟ᱾ ᱦᱩᱲᱩ ᱠᱚᱦᱚᱸ ᱵᱚᱦᱩᱛ ᱯᱷᱮᱢᱟᱥ ᱱᱚᱝᱠᱟ ᱦᱩᱭᱩᱜ ᱠᱟᱱᱟ ᱡᱮ ᱱᱚᱣᱟ ᱯᱩᱨᱟᱹ ᱦᱩᱭ ᱟᱠᱟᱱᱟ ᱟᱞᱮ ᱟᱛᱳ ᱨᱮᱫᱚ ᱱᱚᱝᱠᱟ᱾ ᱱᱚᱜᱼᱚᱭ ᱡᱮᱢᱚᱱ ᱧᱮᱞᱮᱫᱼᱟ ᱯᱮ, ᱦᱩᱲᱩ ᱵᱚᱦᱩᱛ ᱦᱩᱭ ᱟᱠᱟᱱᱟ᱾ ᱟᱨ ᱱᱤᱭᱟᱹ ᱥᱮᱨᱢᱟ ᱫᱚ ᱡᱷᱚᱛᱚ ᱦᱚᱲᱟᱜ ᱜᱮ ᱦᱩᱭ ᱵᱟᱲᱟ ᱟᱠᱟᱱᱟ ᱦᱟᱸᱜ᱾ ᱟᱨ ᱵᱚᱦᱩᱛ ᱱᱚᱜᱼᱚᱭ ᱧᱮᱞ ᱯᱮ, ᱱᱚᱣᱟ ᱟᱞᱮ ᱟᱹᱛᱩ ᱨᱮᱱᱟᱜ, ᱟᱞᱮ ᱟᱹᱛᱩ ᱫᱚ ᱡᱟᱹᱢᱨᱟᱹ ᱠᱟᱱᱟ᱾ ᱡᱟᱹᱢᱨᱟᱹ ᱟᱹᱛᱩ ᱨᱮᱱᱟᱜ, ᱦᱮᱸ ᱥᱮ, ᱪᱟᱥ ᱱᱚᱜᱼᱚ ᱱᱚᱝᱠᱟ ᱥᱤᱥᱴᱮᱢ ᱦᱩᱭ ᱟᱠᱟᱱᱟ᱾ ᱧᱮᱞᱮᱫ ᱜᱮᱭᱟ ᱯᱮ, ᱱᱚᱜᱼᱚᱭ ᱵᱚᱦᱩᱛ ᱦᱩᱲᱩ ᱦᱩᱭ ᱟᱠᱟᱱᱟ ᱱᱚᱜᱼᱚ ᱱᱚᱝᱠᱟ ᱫᱷᱟᱨᱟ᱾ ᱠᱤᱪᱷᱩ ᱫᱚᱠᱚ ᱤᱨ ᱵᱟᱲᱟ ᱟᱠᱟᱜᱼᱟ, ᱱᱚᱜᱼᱚᱭ ᱤᱨ ᱜᱚᱞᱴᱟ ᱟᱠᱟᱜᱼᱟ ᱠᱚ, ᱛᱚᱞ ᱠᱚᱫᱚ ᱵᱟᱠᱚ ᱛᱚᱞ ᱟᱠᱟᱫ, ᱥᱟᱢᱴᱟᱣ ᱦᱚᱸ ᱵᱟᱝ ᱦᱟᱸᱜ, ᱥᱟᱢᱴᱟᱣ ᱟᱠᱚ ᱦᱟᱸᱜ, ᱨᱚᱦᱚᱲ ᱧᱚᱜ ᱦᱚᱪᱚᱣᱟᱜ ᱠᱟᱱᱟ ᱠᱚ, ᱦᱮᱸ ᱥᱮ᱾ ᱟᱪᱪᱷᱟ ᱜᱟᱛᱮ ᱠᱚ, ᱦᱮᱸ ᱥᱮ, ᱤᱧ ᱵᱞᱚᱜ ᱵᱷᱤᱰᱤᱭᱳᱧ ᱵᱮᱱᱟᱣᱮᱫ ᱛᱟᱵᱚᱱᱟ, ᱢᱮᱱᱠᱷᱟᱱ ᱵᱮᱱᱟᱣᱮᱫ ᱟᱹᱧ, ᱦᱮᱸ ᱥᱮ, ᱦᱚᱲ ᱥᱟᱢᱟᱝ ᱨᱮᱫᱚ ᱵᱟᱝ ᱵᱮᱱᱟᱣ ᱥᱟᱱᱟᱧ ᱠᱟᱱᱟ᱾ ᱱᱚᱝᱠᱟ ᱵᱟᱝ ᱦᱚᱲ ᱮᱴᱟᱜ ᱠᱚ ᱢᱚᱱᱮᱭᱟ᱾ ᱱᱤᱛᱚᱜ ᱟᱨᱚ ᱜᱟᱹᱰᱤ ᱦᱤᱡᱩᱜ ᱠᱟᱱᱟ ᱦᱟᱸᱜ, ᱟᱫᱚ ᱱᱤᱛᱚᱜ ᱫᱚ ᱵᱟᱵᱚᱱ ᱵᱮᱱᱟᱣᱟ ᱦᱟᱸᱜ, ᱛᱩᱨᱟᱹᱱᱛ ᱥᱚᱸᱜᱮ ᱜᱮ ᱦᱟᱸᱜ ᱥᱮᱴᱮᱨᱚᱜᱼᱟ, ᱚᱱᱟᱛᱮ ᱵᱟᱵᱚᱱ ᱵᱮᱱᱟᱣᱟ ᱦᱟᱸᱜ, ᱦᱟᱯᱮ ᱯᱚᱨᱮ ᱛᱮ ᱦᱟᱸᱜ ᱵᱚᱱ ᱵᱮᱱᱟᱣᱟ ᱦᱟᱸᱜ, ᱦᱮᱸ ᱥᱮ᱾